ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱛᱮ ᱵᱮᱞᱤᱧ᱾ ᱱᱤᱛᱚᱜ ᱫᱚ ᱵᱟᱡᱟᱜ ᱠᱟᱱᱟ 8ᱴᱟ ᱟᱨ ᱮᱠᱷᱚᱱᱳ ᱟᱹᱣᱨᱤ ᱯᱷᱨᱮᱥᱚᱜ ᱟᱞᱮ ᱵᱮᱥ ᱞᱮᱠᱟ᱾ ᱯᱩᱨᱟᱹ ᱧᱮᱞ ᱫᱟᱲᱮᱭᱟᱜ ᱠᱟᱱᱟ ᱯᱮ᱾ ᱟᱨ ᱞᱟᱦᱟ ᱵᱞᱚᱜ ᱠᱚᱨᱮ ᱧᱮᱞ ᱟᱠᱟᱫ ᱯᱮ, ᱱᱩᱠᱤᱱ ᱢᱟ ᱢᱮᱱᱟᱜ ᱠᱤᱱᱟ ᱱᱟᱦᱟᱜ, ᱟᱨ ᱛᱮᱦᱮᱧ ᱫᱚ ᱱᱩᱠᱤᱱᱟᱜ ᱫᱚ ᱞᱟᱥᱴ ᱨᱩᱣᱟᱹᱲ ᱟᱹᱠᱤᱱ ᱱᱟᱦᱟᱜ᱾ ᱛᱚ ᱱᱚᱜᱼᱚᱭ, ᱵᱟᱯ ᱨᱮ, ᱪᱤᱠᱟᱹᱭᱮᱫ ᱟᱢ ᱱᱚᱣᱟ ᱠᱚᱫᱚ? ᱨᱮᱭᱟᱲ ᱡᱚᱢ ᱠᱟᱛᱮᱧ ᱪᱟᱞᱟᱜᱼᱟ, ᱡᱚᱢ ᱠᱟᱛᱮᱧ ᱪᱟᱞᱟᱜᱼᱟ᱾ ᱩᱱᱟᱹᱜ ᱜᱟᱱ ᱡᱚᱢ ᱠᱟᱛᱮ ᱪᱟᱞᱟᱜ ᱟᱢ? ᱦᱮᱸ? ᱟᱨ ᱱᱩᱭ ᱧᱮᱞ ᱛᱟᱵᱚᱱ ᱯᱮ, ᱢᱟᱱᱮ ᱨᱟᱝᱠᱷᱟ᱾ ᱢᱟ ᱫᱚ ᱵᱟᱭ ᱡᱚᱢᱟᱭ, ᱢᱟ ᱫᱚ ᱱᱚᱣᱟ ᱠᱚ ᱨᱮᱭᱟᱲ ᱦᱚᱪᱚᱭᱮᱫᱟᱭ᱾ ᱟᱨ ᱱᱚᱣᱟ ᱠᱚᱫᱚ ᱴᱤᱯᱷᱤᱱ ᱜᱟᱹᱰᱤ ᱨᱮ ᱥᱟᱢᱵᱟ ᱠᱟᱛᱮ ᱤᱫᱤᱭᱟᱭ᱾ ᱟᱨ ᱱᱩᱭ ᱫᱚ ᱞᱩᱪᱤ ᱡᱚᱢᱮᱫᱟᱭ, ᱥᱟᱶᱛᱮ ᱪᱟ ᱧᱩᱭᱮᱫᱟᱭ᱾ ᱟᱨ ᱵᱤᱴᱤ ᱫᱚ ᱱᱚᱰᱮ ᱜᱮ ᱢᱮᱱᱟᱭᱟ᱾ ᱵᱤᱴᱤ ᱫᱚ ᱠᱚᱭᱚᱜᱟᱭ, ᱵᱟᱠᱚ ᱮᱢᱟᱭ ᱠᱟᱱᱟ ᱠᱚ᱾ ᱦᱮᱭ, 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 ᱢᱟᱢᱟ, ᱢᱟᱢᱟ, ᱱᱤᱛᱚᱜ ᱜᱮ ᱵᱟᱹᱜᱤ ᱦᱚᱴᱚ ᱢᱮᱭᱟ ᱠᱚ ᱱᱟᱦᱟᱜ, ᱦᱟᱯᱮ᱾ ᱱᱟ, ᱚᱱᱠᱟ ᱪᱮᱫ, ᱚᱱᱠᱟ ᱵᱷᱟᱵᱮ ᱤᱫᱤᱭᱟᱢ ᱥᱮ? ᱟᱫᱚ ᱚᱸᱰᱮ ᱫᱚ ᱴᱨᱮᱱ ᱨᱮ ᱤᱭᱟᱹ ᱡᱩᱛᱟᱹᱧ ᱜᱚᱞᱟ ᱨᱮ ᱮᱠ ᱮᱠ ᱥᱟᱭᱤᱰ ᱛᱮ ᱢᱤᱫᱴᱟᱝ ᱢᱤᱫᱴᱟᱝ ᱩᱛᱩ᱾ ᱛᱤᱱᱟᱹᱜ ᱪᱚᱨᱚᱠ ᱧᱮᱞᱚᱜ ᱠᱟᱱᱟ ᱪᱷᱚᱨ ᱯᱤᱴᱷᱟᱹ, ᱧᱮᱞ ᱛᱟᱵᱚᱱ ᱯᱮ᱾ ᱫᱮᱥᱮ ᱤᱧ ᱠᱟᱹᱴᱤᱡ ᱢᱤᱫᱴᱟᱝ ᱟᱫᱷᱟ᱾ ᱱᱮ ᱢᱟᱢᱟ᱾ ᱱᱟ, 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 ᱱᱟ᱾ ᱟᱪᱪᱷᱟ, ᱞᱮ, ᱞᱟᱹᱰᱩ ᱡᱚᱢ, ᱞᱟᱹᱰᱩ᱾ ᱮᱱᱮ, ᱮᱱᱮ᱾ ᱨᱟᱹᱜᱤᱭᱮᱱᱟᱭ᱾ ᱮᱱᱛᱮ ᱯᱟᱯᱟ ᱫᱚ ᱵᱟᱭ ᱵᱟᱹᱜᱤᱭᱟᱢ ᱠᱟᱱᱟ᱾ ᱮᱱᱮ, ᱮᱱᱮ, ᱞᱟᱹᱰᱩ ᱡᱚᱢ᱾ ᱟᱨᱚ ᱦᱤᱡᱩᱜ ᱢᱮ᱾ ᱫᱮ, ᱤᱧ ᱫᱮ, ᱤᱧ ᱴᱷᱮᱱ ᱫᱮ᱾ ᱫᱟᱜᱮᱜᱼᱟᱭ ᱥᱮ? ᱴᱟᱴᱟ ᱵᱤᱴᱤ᱾ ᱮ, ᱴᱟᱴᱟ, ᱴᱟᱴᱟ᱾ ᱴᱟᱴᱟ, ᱴᱟᱴᱟ᱾ ও মা গো, রাগ হয়েছে? আবার আসবো, আবার আসবো। ᱱᱮᱠᱥᱴ ᱴᱟᱭᱤᱢ ᱛᱮᱫᱚ ᱱᱟᱦᱟᱜ ᱨᱟᱜᱟᱭ᱾ ᱴᱟᱴᱟ᱾ ᱦᱤᱡᱩᱜ, ᱦᱤᱡᱩᱜ᱾ ᱴᱟᱴᱟ᱾ ᱴᱷᱤᱠ ᱜᱮᱭᱟ, ᱴᱟᱴᱟ᱾ ᱠᱚᱭ ᱩᱱᱠᱩ ᱥᱟᱶ ᱨᱚᱯᱚᱲ ᱵᱤᱱ ᱦᱟᱸᱜ, ᱦᱮᱸ᱾ ᱟᱪᱪᱷᱟ᱾ ᱴᱷᱤᱠ, ᱡᱟᱱ, ᱪᱷᱟᱲ ᱫᱮ᱾ ᱦᱮᱸ, ᱴᱷᱤᱠ ᱜᱮᱭᱟ᱾ ᱴᱷᱤᱠ ᱜᱮᱭᱟ᱾ ᱟᱨ ᱵᱟᱭᱤᱠ ᱟᱹᱞᱤᱧᱟᱜ ᱠᱚ, ᱴᱩᱠᱤ᱾ ᱴᱟᱴᱟ᱾ ᱞᱟᱸᱫᱟ ᱵᱟᱭ ᱞᱟᱸᱫᱟᱭᱟ᱾ ᱴᱷᱤᱠ ᱜᱮᱭᱟ ᱛᱚᱵᱮ᱾ ᱱᱚᱣᱟ ᱛᱮ ᱫᱟᱯᱟᱞᱮᱭᱟᱢ? ᱫᱟᱜ ᱡᱚᱨᱚᱜᱼᱟ, ᱫᱩ ᱪᱟᱞᱟᱜ ᱢᱮ᱾ ᱦᱳᱭ᱾ ᱫᱟᱜ ᱡᱚᱨᱚᱜᱼᱟ, ᱪᱟᱞᱟᱜ ᱢᱮ᱾ ᱦᱮᱸ? 100 ᱴᱟᱠᱟ᱾ 100 ᱴᱟᱠᱟ᱾ ᱪᱚᱞᱚ᱾ ᱢᱟ ᱧᱮᱞ ᱠᱮᱜᱼᱟ ᱯᱮ, ᱢᱟ ᱟᱨ ᱵᱟᱹᱵᱩ ᱛᱤᱠᱤᱱ ᱢᱟ ᱨᱩᱣᱟᱹᱲ ᱮᱱᱟ ᱠᱤᱱ᱾ ᱟᱨ ᱚᱱᱟ ᱴᱟᱭᱤᱢ ᱨᱮ ᱥᱚᱠᱛᱚ ᱫᱟᱜᱮᱫ ᱛᱟᱦᱮᱱᱟ, ᱚᱱᱟ ᱠᱷᱟᱹᱛᱤᱨ ᱛᱮ ᱩᱱᱠᱤᱱ ᱥᱟᱶᱛᱮ ᱢᱟᱱᱮ ᱵᱟᱹᱞᱤᱧ ᱥᱮᱱ ᱫᱟᱲᱮ ᱞᱮᱜᱼᱟ ᱞᱤᱧ᱾ ᱛᱚ ᱠᱤᱪᱷᱩ ᱜᱷᱟᱹᱲᱤᱡ ᱛᱟᱺᱜᱤ ᱵᱟᱲᱟ ᱠᱟᱛᱮ, ᱛᱚ ᱱᱚᱜᱼᱚᱭ ᱱᱤᱛᱚᱜ ᱩᱰᱩᱠᱚᱜ ᱠᱟᱱᱟᱞᱤᱧ ᱠᱟᱹᱴᱤᱡ ᱵᱟᱦᱟᱨ ᱥᱮᱱ᱾ ᱡᱮᱦᱮᱛᱩ ᱚᱲᱟᱜ ᱨᱮ ᱵᱟᱹᱞᱤᱧ ᱛᱟᱦᱮᱸ ᱞᱮᱱᱟᱞᱤᱧ, ᱪᱮᱫ ᱦᱚᱸ ᱡᱚᱢᱟᱜ ᱠᱚ ᱵᱟᱹᱱᱩᱜᱼᱟ, ᱵᱟᱦᱟᱨ ᱠᱚᱨᱮ ᱜᱮ ᱡᱚᱢ ᱦᱩᱭᱩᱜᱼᱟ, ᱠᱤᱨᱤᱧ ᱦᱩᱭᱩᱜᱼᱟ᱾ ᱟᱨ ᱚᱱᱟ ᱴᱟᱭᱤᱢ ᱨᱮ ᱥᱮᱱ ᱠᱚᱜᱼᱟ ᱞᱤᱧ ᱦᱩᱱᱟᱹᱝ, ᱚᱱᱟ ᱴᱟᱭᱤᱢ ᱨᱮ ᱫᱟᱜᱮᱫ ᱛᱟᱦᱮᱱᱟ, ᱚᱱᱟ ᱠᱷᱟᱹᱛᱤᱨ ᱛᱮ ᱱᱤᱛᱚᱜ ᱩᱰᱩᱠᱚᱜ ᱠᱟᱱᱟᱞᱤᱧ ᱦᱟᱸᱜ, ᱱᱤᱛᱚᱜ ᱫᱟᱜ ᱦᱟᱹᱥᱩᱨ ᱟᱠᱟᱫ ᱠᱟᱹᱴᱤᱡ᱾ ᱛᱚ ᱪᱚᱞᱚ᱾ ᱴᱮᱥᱴᱤ᱾ ᱛᱮᱦᱮᱧ ᱢᱤᱫᱴᱟᱝ ᱱᱟᱣᱟ ᱫᱚᱠᱟᱱ ᱨᱮ ᱦᱮᱡ ᱠᱟᱱᱟᱞᱤᱧ ᱡᱚᱢ᱾ ᱵᱮᱥ ᱵᱩᱡᱷᱟᱹᱜ ᱠᱟᱱᱟ᱾ ᱤᱧ ᱫᱚ ᱮᱠᱪᱩᱭᱮᱞᱤ ᱡᱚᱢ ᱡᱚᱢ ᱛᱮ ᱯᱟᱹᱨᱠᱟᱹᱣ ᱪᱟᱵᱟ ᱟᱠᱟᱱᱟᱹᱧ, ᱛᱚ ᱤᱧ ᱫᱚ ᱵᱮᱥ ᱜᱮ ᱵᱩᱡᱷᱟᱹᱜᱼᱟ᱾ ᱱᱩᱭ ᱫᱚ ᱵᱟᱭ ᱯᱟᱹᱨᱠᱟᱹᱣ ᱟᱠᱟᱱᱟ ᱥᱮ, ᱩᱱᱤ ᱢᱟ ᱞᱚᱜᱚᱱ ᱜᱮ ᱦᱮᱡ ᱨᱩᱣᱟᱹᱲ ᱮᱱᱟᱭ᱾ ᱟᱹᱞᱤᱧ ᱨᱟᱭᱜᱟᱲᱟ ᱨᱮ ᱢᱤᱫ ᱪᱟᱸᱫᱚ ᱜᱟᱱ ᱛᱟᱦᱮᱸ ᱞᱮᱱᱟᱞᱤᱧ, ᱨᱩᱣᱟᱹᱲ ᱦᱮᱡ ᱮᱱᱟ, ᱵᱟᱠᱷᱟᱱ ᱱᱩᱭ ᱦᱚᱸ ᱯᱟᱹᱨᱠᱟᱹᱣ ᱠᱚᱜᱼᱟ᱾ ᱢᱟᱨᱠᱮᱴ ᱠᱷᱚᱱ ᱦᱮᱡ ᱵᱟᱲᱟ ᱠᱟᱛᱮ ᱱᱚᱜᱼᱚᱭ ᱱᱤᱛᱚᱜ ᱤᱧ ᱠᱟᱹᱴᱤᱡ ᱤᱧᱟᱹᱜ ᱠᱟᱹᱢᱤ ᱨᱮ ᱵᱮᱥᱛᱚ ᱜᱤᱭᱟᱹᱧ, ᱪᱚᱸᱫᱟ ᱵᱟᱥᱟᱝ ᱠᱟᱹᱢᱤ ᱨᱮ᱾ ᱟᱨ ᱱᱚᱜᱼᱚᱭ ᱱᱚᱰᱮ ᱫᱟᱠᱟ ᱵᱟᱹᱭᱥᱟᱹᱣ ᱦᱩᱭ ᱠᱟᱹᱧ, ᱟᱨ ᱱᱚᱰᱮ ᱟᱹᱞᱩ ᱟᱨ ᱯᱷᱩᱞ ᱠᱚᱯᱤ ᱜᱮᱫ ᱠᱟᱛᱮ ᱫᱚᱦᱚ ᱠᱟᱹᱧ, ᱟᱨ ᱱᱚᱰᱮ ᱡᱤᱞ ᱢᱮᱱᱟᱜᱼᱟ᱾ ᱠᱟᱹᱴᱤᱡ ᱪᱩᱞᱩᱝ ᱡᱤᱞ ᱟᱹᱜᱩ ᱛᱟᱨᱟ ᱟᱠᱟᱫ ᱞᱤᱧ ᱱᱟᱦᱟᱜ, ᱛᱚ ᱛᱮᱦᱮᱧ ᱡᱤᱞ ᱵᱮᱱᱟᱣᱤᱧ ᱟᱨ ᱥᱟᱶᱛᱮ ᱯᱷᱩᱞ ᱠᱚᱯᱤ ᱢᱮᱥᱟ ᱛᱟᱨᱟᱭᱤᱧ ᱱᱟᱦᱟᱜ᱾ ᱯᱷᱩᱞ ᱠᱚᱯᱤ ᱥᱟᱶᱛᱮ ᱟᱹᱰᱤ ᱴᱮᱥᱴᱤ ᱵᱩᱡᱷᱟᱹᱜ ᱜᱮᱭᱟ᱾ ᱱᱚᱜᱼᱚᱭ ᱛᱩᱯᱩ ᱵᱟᱲᱟ ᱠᱟᱛᱮ ᱱᱤᱛᱚᱜ ᱡᱚᱢ ᱫᱩᱲᱩᱵ ᱦᱩᱭ ᱠᱟᱱᱟᱞᱤᱧ ᱱᱟᱦᱟᱜ, ᱟᱨ ᱢᱤᱫ ᱦᱚᱲ ᱦᱤᱡᱩᱜ ᱠᱟᱱᱟᱭ᱾ ᱟᱨ ᱢᱤᱫ ᱦᱚᱲ ᱢᱟᱱᱮ ᱡᱟᱞᱟ ᱛᱮᱢ ᱪᱟᱵᱟ ᱟᱠᱟᱫᱮᱭᱟ᱾ ᱦᱟᱱᱮ, ᱦᱟᱱᱮ, ᱱᱤᱛᱚᱜ ᱫᱚ ᱦᱤᱡᱩᱜ ᱠᱟᱱᱟ, ᱱᱤᱛᱚᱜ ᱫᱚ ᱦᱤᱡᱩᱜ ᱠᱟᱱᱟ᱾ ᱮᱛᱚ ᱵᱚᱫᱢᱟᱥ ᱜᱮᱭᱟᱭ᱾ ᱵᱞᱚᱜ ᱨᱮ ᱵᱟᱹᱞᱤᱧ ᱢᱮᱥᱟ ᱢᱮᱭᱟ ᱞᱤᱧ᱾ ᱩᱱᱤ ᱫᱚᱛᱚ ᱯᱮᱱᱴ ᱠᱚ ᱪᱮᱫ ᱦᱚᱸ ᱵᱟᱭ ᱦᱚᱨᱚᱜ ᱟᱠᱟᱫ, ᱵᱟᱠᱷᱟᱱ ᱥᱟᱶᱛᱮ ᱟᱹᱜᱩᱭᱟᱞᱤᱧ ᱵᱷᱟᱹᱵᱤᱭᱮᱫ ᱛᱟᱦᱮᱱᱮ, ᱫᱟᱹᱲ ᱠᱮᱜᱼᱟᱭ᱾ ᱡᱮᱛᱮ ᱫᱚᱛᱚ ᱯᱮᱱᱴ ᱦᱚᱨᱚᱜ ᱠᱟᱛᱷᱟ ᱵᱟᱭ ᱦᱚᱨᱚᱜ ᱟᱫ, ᱴᱷᱤᱠ ᱜᱮᱭᱟ ᱛᱟᱦᱚᱞᱮ ᱵᱟᱞᱟᱝ ᱦᱚᱨᱚᱜᱮᱭᱟᱞᱟᱝ, ᱵᱟᱞᱟᱝ ᱟᱹᱜᱩᱭᱟᱞᱟᱝ, ᱵᱟᱥ ᱱᱤᱛᱚᱜ ᱟᱹᱞᱤᱧ ᱥᱟᱞᱟᱜ ᱢᱮᱥᱟᱜᱼᱟᱭ᱾ ᱟᱨ ᱱᱚᱜᱼᱚᱭ ᱟᱡᱟᱜ ᱡᱚᱢᱟᱜ ᱥᱟᱭᱤᱰ ᱨᱮ ᱢᱮᱱᱟᱜᱼᱟ, ᱱᱤᱛᱚᱜ ᱟᱡᱟᱜ ᱱᱟᱦᱟᱜ ᱡᱚᱢ ᱦᱳᱭ, ᱢᱟᱱᱮ ᱟᱡᱟᱜ ᱞᱟᱹᱜᱤᱫ ᱦᱚᱸ ᱵᱮᱵᱚᱥᱛᱷᱟ ᱟᱠᱟᱫ ᱞᱤᱧ ᱡᱮ ᱥᱟᱶᱛᱮ ᱡᱚᱢᱟᱭᱟᱞᱤᱧ, ᱵᱟᱥ ᱱᱤᱛᱚᱜ ᱫᱚ ᱵᱟᱭ ᱡᱚᱢᱟ᱾ ᱴᱷᱤᱠ ᱜᱮᱭᱟ, ᱠᱟᱹᱴᱤᱡ ᱠᱟᱹᱴᱤᱡ ᱡᱚᱢ ᱢᱮ, ᱫᱚᱛᱚ ᱦᱚᱨᱚᱜ ᱠᱟᱛᱮ ᱦᱤᱡᱩᱜ ᱠᱟᱹᱱᱟᱹᱧ ᱦᱟᱸᱜ᱾ ᱦᱳᱭ᱾ ᱱᱮ, ᱱᱮ᱾ ᱱᱚᱣᱟ ᱪᱮᱫ ᱰᱷᱚᱝ? ᱱᱮ, ᱱᱮ᱾ ᱤᱱᱟᱹ ᱜᱮ ᱮᱠᱴᱤᱝ ᱢᱮ᱾ ᱟᱢ ᱫᱚ ᱥᱩᱠᱨᱤ ᱠᱟᱱᱟᱢ᱾ ᱟᱪᱪᱷᱟ, ᱟᱪᱪᱷᱟ, ᱚ᱾ ᱱᱮ, ᱟᱢ ᱫᱚ ᱟᱹᱞᱤᱧᱤᱡ ᱥᱳᱱᱟ ᱵᱤᱴᱤ ᱠᱟᱱᱟᱢ᱾ ᱱᱮ᱾ ᱡᱚᱢ ᱜᱚᱫ ᱫᱚ, ᱡᱚᱢ ᱜᱚᱫ ᱫᱚ᱾ ᱠᱮᱢᱮᱨᱟ ᱥᱟᱢᱟᱝ ᱨᱮ ᱮᱠᱴᱤᱝ ᱱᱟ? ᱢᱚᱦᱟ ᱵᱚᱫ᱾ ᱟᱢ ᱩᱱᱤ ᱵᱟᱫ ᱠᱟᱭ ᱢᱮ, ᱟᱢ ᱟᱢᱟᱜ ᱡᱚᱢ ᱢᱮ᱾ ᱡᱚᱢ ᱞᱟᱹᱜᱤᱫ ᱯᱷᱟᱴᱟᱯᱷᱟᱴ ᱦᱮᱡ ᱮᱱᱟᱭ᱾ ᱫᱟᱠᱟ ᱮᱢᱟᱢ ᱠᱟᱱᱟ ᱠᱚ᱾ ᱡᱤᱞ ᱟᱞᱮ ᱚᱲᱟᱜ ᱨᱮ ᱪᱮᱫ ᱠᱚᱢ ᱛᱟᱦᱮᱸ ᱞᱮᱱᱟ ᱠᱚ ᱥᱮ ᱟᱢ ᱡᱮ ᱟᱨ ᱢᱤᱫᱴᱮᱡ ᱰᱨᱟᱢᱟ ᱚᱰᱚᱠ ᱟᱠᱟᱱᱟ? ᱱᱮ᱾ ᱡᱚᱢ ᱫᱚ ᱥᱟᱱᱟᱭᱮ ᱠᱟᱱᱟ, ᱠᱤᱱᱛᱩ ᱰᱷᱚᱝ ᱦᱚᱸ ᱰᱷᱚᱝ ᱮᱜᱼᱟ ᱱᱟ᱾ ᱦᱳᱭ, ᱟᱹᱰᱤ ᱫᱤᱱ ᱯᱟᱯᱟ ᱢᱮᱱᱟᱭᱟ ᱥᱮ᱾ ᱯᱟᱯᱟ ᱢᱮᱱᱟᱭ, ᱚᱱᱟ ᱠᱷᱟᱹᱛᱤᱨ ᱛᱮ᱾ ᱡᱚᱢᱟᱢ ᱠᱟᱹᱴᱤᱡ ᱪᱩᱞᱩᱝ, ᱡᱤᱞ ᱡᱚᱢᱟᱢ᱾ ᱡᱤᱞ ᱡᱚᱢᱟᱢ ᱠᱟᱹᱴᱤᱡ ᱪᱩᱞᱩᱝ, ᱵᱟᱝ? ᱞᱟᱹᱭ ᱵᱤᱴᱤᱭᱟ ᱫᱚ ᱞᱟᱹᱭ ᱞᱮᱭᱟ, ᱦᱟᱹᱠᱩ ᱡᱚᱢᱟ᱾ ᱠᱤᱱᱛᱩ ᱧᱮᱞ ᱠᱮᱫ ᱦᱟᱹᱠᱩ ᱫᱚ ᱰᱮᱨᱤᱜ ᱛᱟᱹᱞᱤᱧᱟ ᱪᱚᱸᱫᱟ ᱨᱮ᱾ ᱟᱫᱚ ᱤᱧ ᱜᱮ ᱢᱮᱛᱟ ᱠᱮᱫᱮ ᱵᱟᱠᱷᱟᱱ ᱡᱤᱞ᱾ ᱟᱫᱚ ᱩᱱᱤ ᱢᱟᱱᱟ ᱫᱚ ᱢᱟᱱᱟ ᱛᱟᱦᱮᱱᱟ, ᱟᱡ ᱜᱮ ᱞᱟᱹᱭ ᱠᱮᱫᱟ, "ᱵᱟᱝᱟ, ᱡᱤᱞ ᱜᱮ ᱟᱹᱜᱩ ᱛᱚᱨᱟᱭ ᱞᱟᱝ᱾" ᱞᱚᱜᱚᱱ ᱞᱚᱜᱚᱱ ᱪᱚᱸᱫᱟ ᱠᱤᱱ ᱦᱟᱹᱱᱤ, ᱯᱷᱟᱴᱟᱯᱷᱟᱴ᱾ ᱟᱨ ᱢᱤᱫᱴᱤᱡ᱾ ᱵᱟᱠᱚ ᱮᱢᱟᱢ ᱠᱟᱱᱟ ᱠᱚ, ᱢᱟᱢᱟ? ᱦᱮᱸ᱾ ᱱᱟ᱾ ᱩᱱᱤ ᱫᱚ ᱛᱟᱦᱮᱸ ᱦᱚᱪᱚ᱾ ᱦᱮᱸ, ᱩᱱᱤ ᱫᱚ ᱵᱟᱝ ᱤᱧ ᱥᱩᱠ ᱨᱮ ᱡᱚᱢ ᱞᱟᱹᱜᱤᱫ᱾ ᱢᱟᱱᱮ ᱩᱱᱤ ᱡᱚᱢ ᱦᱚᱸ ᱵᱟᱭ ᱡᱚᱢᱮᱜᱼᱟ, ᱠᱤᱱᱛᱩ ᱟᱡ ᱛᱮᱜᱮ ᱡᱚᱢᱟᱭ ᱟᱨᱠᱤ᱾ ᱵᱩᱡᱷᱟᱹᱣ ᱠᱮᱜᱼᱟᱢ? ᱦᱤᱡᱩᱜ᱾ ᱨᱟᱹᱜᱤ ᱪᱟᱵᱟᱭᱮᱱᱟ, ᱨᱟᱹᱜᱤ ᱪᱟᱵᱟᱭᱮᱱᱟ᱾ ᱚ ᱦᱚ, ᱵᱩᱡᱷᱟᱹᱣ ᱠᱤᱧ᱾ ᱦᱮᱸ᱾ ᱩᱱᱤ ᱫᱚ ᱱᱚᱰᱮ ᱠᱷᱚᱱ ᱮᱢᱟᱭ ᱠᱟᱹᱱᱟᱹᱧ ᱥᱮ᱾ ᱦᱮᱸ᱾ ᱩᱱᱤ ᱫᱚ ᱱᱚᱣᱟ ᱡᱚᱢᱟ, ᱧᱮᱞᱟᱢ? ᱧᱮᱞᱟᱢ? ᱟᱪᱪᱷᱟ, ᱴᱷᱤᱠ ᱜᱮᱭᱟ, ᱦᱳ, ᱦᱳ, ᱦᱳ᱾ ᱟᱪᱪᱷᱟ, ᱴᱷᱤᱠ ᱜᱮᱭᱟ, ᱱᱮ᱾ ᱱᱮ ᱛᱟᱢ ᱡᱚᱢ ᱢᱮ ᱛᱚ᱾ ᱱᱮ, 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 ᱱᱮ᱾ ᱟᱡ ᱵᱟᱵᱟ ᱠᱟᱱ ᱫᱚᱧ᱾ ᱱᱚᱣᱟ ᱫᱚ ᱵᱟᱭ ᱠᱩᱥᱤᱭᱟᱜ ᱠᱟᱱ ᱛᱟᱢᱟ᱾ ᱵᱩᱡᱷᱟᱹᱣ ᱠᱮᱜᱼᱟᱢ ᱛᱚ? ᱩᱱᱤ ᱫᱚ ᱦᱟᱱᱟ ᱩᱛᱩ, ᱦᱳᱭ᱾ ᱫᱟᱠᱟ, ᱚᱱᱟ ᱢᱟᱠᱷᱱᱟ᱾ ᱤᱧ ᱦᱟᱸᱰᱮ ᱠᱷᱚᱱ ᱮᱢᱟᱭ ᱠᱟᱹᱱᱟᱹᱧ ᱥᱮ, ᱩᱱᱤ ᱵᱩᱡᱷᱟᱹᱣ ᱧᱟᱢᱮᱭᱟᱭ᱾ ᱱᱚᱣᱟ ᱡᱚᱢᱟᱢ, ᱟᱪᱪᱷᱟ, ᱦᱳᱭ, ᱡᱚᱢ᱾ ᱡᱚᱢ ᱦᱚᱪᱚᱭ ᱢᱮᱥᱮ᱾ ᱥᱮ ᱛᱚ ᱜᱟᱯᱟ ᱵᱟᱠᱷᱟᱱ ᱛᱮᱦᱮᱧ ᱡᱚᱢ ᱜᱮᱭᱟᱭ ᱱᱟᱦᱟᱜ᱾ ᱱᱮ, ᱱᱮ, ᱡᱚᱢ ᱢᱮ, ᱡᱚᱢ ᱢᱮ, ᱚᱱᱟ ᱜᱮ ᱡᱚᱢ ᱢᱮ ᱛᱚᱵᱮ᱾ ᱱᱮ, ᱥᱟᱱᱛᱤ ᱛᱮ ᱡᱚᱢ ᱵᱤᱱ, ᱛᱟᱞᱟ ᱛᱟᱞᱟ ᱨᱮ ᱮᱢᱟᱭ ᱢᱮ᱾ ᱚᱱᱟ ᱵᱟᱝ ᱡᱚᱢ ᱞᱮᱠᱷᱟᱱ ᱟᱡᱟᱜ ᱡᱚᱢᱟᱜ ᱡᱩᱫᱤ ᱵᱟᱭ ᱡᱚᱢᱟ, ᱟᱢᱟᱜ ᱜᱮ ᱮᱢᱟᱭ ᱢᱮ ᱱᱟᱜ᱾ ᱦᱮᱱᱟᱝ ᱢᱟ ᱧᱮᱞ ᱞᱮᱭᱟ ᱯᱮ, ᱡᱚᱢ ᱵᱟᱲᱟᱭᱮᱫ ᱛᱟᱦᱮᱱᱟᱞᱮ ᱡᱤᱞ ᱩᱛᱩ ᱫᱟᱠᱟ, ᱟᱨ ᱡᱚᱢ ᱵᱟᱲᱟ ᱠᱟᱛᱮ ᱨᱮᱥᱴ ᱠᱚ ᱦᱟᱛᱟᱣ ᱵᱟᱲᱟ ᱠᱟᱛᱮ ᱪᱷᱟᱫᱽ ᱠᱚ ᱥᱮᱱ ᱥᱮᱱ ᱞᱮᱱ ᱛᱟᱦᱮᱱᱟᱞᱤᱧ᱾ ᱟᱨ ᱪᱷᱟᱫᱽ ᱠᱷᱚᱱᱟᱜ ᱱᱚᱜᱼᱚᱭ ᱧᱮᱞ ᱫᱟᱲᱮᱭᱟᱜ ᱠᱟᱱᱟ ᱯᱮ ᱪᱮᱫ ᱟᱹᱜᱩ ᱟᱠᱟᱫ ᱞᱤᱧ᱾ ᱟᱨ ᱪᱷᱟᱫᱽ ᱨᱮᱫᱚ ᱠᱮᱢᱮᱨᱟ ᱤᱫᱤ ᱫᱚ ᱦᱤᱲᱤᱧ ᱠᱮᱫᱼᱟ ᱞᱤᱧ, ᱵᱟᱠᱷᱟᱱ ᱫᱮᱠᱷᱟ ᱠᱮ ᱯᱮᱭᱟᱞᱤᱧ ᱦᱩᱱᱟᱹᱝ᱾ ᱱᱚᱣᱟ ᱫᱚ ᱪᱮᱫ ᱟᱲᱟᱜ ᱠᱟᱱᱟ, ᱟᱯᱮ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ᱾ ᱫᱮᱠᱷᱤ ᱛᱤᱱᱟᱹᱜ ᱦᱚᱲ ᱪᱤᱱᱦᱟᱹᱣ ᱫᱟᱲᱮᱭᱟᱜ ᱠᱟᱱᱟ ᱯᱮ, ᱠᱚᱱᱯᱷᱤᱭᱩᱡᱚᱜᱼᱟ ᱯᱮ᱾ ᱟᱨ ᱱᱚᱜᱼᱚᱭ ᱵᱤᱴᱤ ᱦᱚᱸ ᱫᱩᱲᱩᱵ ᱟᱠᱟᱱᱟᱭ ᱜᱚᱲᱚ ᱞᱟᱹᱜᱤᱫ᱾ ᱱᱩᱭ ᱢᱟ ᱞᱟᱦᱟ ᱨᱮᱜᱮ, ᱢᱟᱱᱮ ᱞᱟᱦᱟ ᱨᱮᱜᱮ ᱡᱷᱚᱛᱚ ᱠᱟᱹᱢᱤᱭᱟ, ᱡᱷᱚᱛᱚ ᱞᱟᱦᱟ ᱨᱮ ᱠᱟᱹᱢᱤᱭᱟ᱾ ᱛᱤᱱᱟᱹᱜ ᱠᱟᱹᱢᱤ ᱠᱟᱭ ᱧᱮᱞ ᱛᱟᱵᱚᱱ ᱯᱮ, ᱡᱷᱚᱛᱚ ᱩᱰᱩᱠᱮᱜᱼᱟ, ᱪᱟᱯᱟᱫ ᱜᱤᱰᱤᱭᱮᱜᱼᱟᱭ᱾ ᱚᱱᱠᱟ ᱠᱟᱹᱢᱤ ᱜᱮᱭᱟ ᱠᱚ ᱢᱟᱢᱟ? ᱚᱱᱠᱟ ᱠᱟᱹᱢᱤ ᱜᱮᱭᱟ ᱠᱚ? ᱟᱭᱳ, ᱢᱟᱢᱟ ᱫᱚ ᱟᱲᱟᱜ ᱥᱟᱞᱟ ᱫᱩᱲᱩᱵ ᱠᱟᱱᱟᱭ᱾ ᱮᱭ, ᱮᱭ, ᱮᱭ᱾ ᱛᱤᱱᱟᱹᱜ ᱠᱟᱹᱢᱤ ᱜᱤᱫᱽᱨᱟᱹ ᱧᱮᱞᱮᱫ ᱟᱯᱮ ᱛᱚ? ᱵᱟᱵᱟ ᱨᱮ, ᱛᱤᱱᱟᱹᱜ ᱠᱟᱹᱢᱤ ᱟᱹᱠᱤᱱ ᱵᱟᱱᱟ ᱦᱚᱲ᱾ ᱢᱤᱫ ᱦᱚᱲ ᱫᱚ ᱠᱷᱟᱴ ᱪᱮᱛᱟᱱ ᱨᱮ ᱫᱩᱲᱩᱵ ᱫᱩᱲᱩᱵ ᱟᱨ ᱢᱤᱫ ᱦᱚᱲ ᱫᱚ ᱞᱟᱛᱟᱨ ᱨᱮ ᱫᱩᱲᱩᱵ ᱫᱩᱲᱩᱵ᱾ ᱵᱟᱱᱟ ᱦᱚᱲ ᱜᱮ ᱰᱨᱟᱢᱟ ᱵᱟᱡᱽ᱾ ᱪᱮᱫ ᱟᱲᱟᱜ ᱧᱩᱛᱩᱢ ᱵᱟᱰᱟᱭᱟᱢ? ᱤᱧ ᱡᱷᱚᱛᱚ ᱦᱚᱲ ᱠᱩᱞᱤᱭᱮᱫ ᱠᱚᱣᱟᱹᱧ ᱡᱮ ᱱᱚᱣᱟ ᱟᱲᱟᱜ ᱨᱮᱱᱟᱜ ᱧᱩᱛᱩᱢ ᱠᱚᱢᱮᱱᱴ ᱨᱮ ᱞᱟᱹᱭ ᱛᱟᱵᱚᱱ ᱯᱮ᱾ ᱱᱚᱜᱼᱚᱭ ᱥᱩᱨ ᱠᱷᱚᱱᱟᱜ ᱫᱮᱠᱷᱟᱭ ᱯᱮ, ᱧᱮᱞ ᱛᱟᱵᱚᱱ ᱯᱮ, ᱠᱚᱱᱯᱷᱤᱭᱩᱡᱚᱜᱼᱟ ᱯᱮ ᱱᱟ, ᱵᱟᱨ ᱨᱚᱠᱚᱢ ᱞᱮᱠᱟ ᱧᱮᱞᱚᱜ ᱠᱟᱱᱟ᱾ ᱦᱟᱹᱱᱤ, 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 ᱛᱤᱱᱟᱹᱜ ᱠᱟᱹᱢᱤ ᱠᱟᱭ ᱧᱮᱞ ᱛᱟᱵᱚᱱ ᱯᱮ᱾ ᱵᱤᱴᱤ ᱛᱤᱱᱟᱹᱜ ᱞᱚᱜᱚᱱ ᱡᱷᱚᱛᱚ ᱦᱚᱫ ᱦᱩᱭ ᱠᱮᱜᱼᱟᱭ ᱟᱨ ᱟᱡ ᱵᱟᱵᱟ ᱫᱚ ᱵᱟᱭ ᱫᱟᱲᱮᱭᱟᱜ ᱠᱟᱱᱟ᱾ ᱦᱟᱱᱮ, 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 ᱦᱟᱱᱮ᱾ ᱥᱟᱴᱟ ᱥᱟᱴ ᱠᱟᱹᱢᱤ ᱛᱟᱭ᱾ ᱩᱱᱟᱹᱜ ᱜᱷᱟᱹᱲᱤ ᱫᱚ ᱚᱠᱚᱭ ᱥᱟᱞᱟᱭ ᱜᱮᱭᱟ? ᱦᱟᱱᱮ, ᱦᱟᱱᱮ᱾ ᱦᱮᱸ, ᱵᱟᱵᱟ᱾ ᱤᱧᱟᱹᱜ ᱱᱚᱣᱟ ᱨᱮ ᱪᱟᱯᱟᱫᱮᱜᱼᱟᱭ᱾ ᱟᱹᱰᱤ ᱜᱟᱱ ᱛᱩᱞ ᱠᱮᱫᱮᱭᱟᱢ ᱥᱮ? ᱥᱟᱵᱮᱜᱼᱟᱭ, ᱪᱟᱯᱟᱫᱮᱜᱼᱟᱭ, ᱥᱟᱵᱮᱜᱼᱟᱭ, ᱪᱟᱯᱟᱫᱮᱜᱼᱟᱭ᱾ ᱮᱠᱮ ᱛᱚ ᱟᱹᱭᱩᱵ ᱵᱮᱲᱟ ᱟᱲᱟᱜ ᱫᱚ ᱵᱟᱠᱚ ᱦᱚᱫ ᱜᱮᱭᱟ ᱠᱚ, ᱠᱟᱨᱚᱱ ᱵᱟᱝ ᱧᱮᱞᱚᱜ ᱜᱮᱭᱟ ᱥᱮ᱾ ᱟᱨ ᱟᱹᱞᱤᱧ ᱟᱹᱰᱤ ᱠᱚᱥᱴᱚ ᱛᱮ ᱠᱚᱨᱟᱣᱮᱫ ᱞᱤᱧ, ᱠᱟᱨᱚᱱ ᱜᱟᱯᱟ ᱢᱟ ᱱᱩᱭ ᱵᱟᱭ ᱠᱚᱨᱟᱣ ᱦᱚᱪᱚ ᱞᱤᱧᱟ ᱱᱟᱦᱟᱜ, ᱟᱨ ᱟᱡ ᱵᱟᱵᱟ ᱢᱟ ᱵᱟᱭ ᱛᱟᱦᱮᱱᱟᱭ᱾ ᱠᱤᱱᱛᱩ ᱩᱱᱤ ᱧᱮᱞ ᱛᱟᱵᱚᱱ ᱯᱮ, ᱦᱟᱹᱱᱤ᱾ ᱩᱱᱤ ᱜᱮ ᱪᱷᱩᱴᱟᱹᱣ ᱟᱠᱟᱱᱟᱭ᱾ ᱦᱳᱭ᱾ ᱞᱚᱜᱚᱱ ᱞᱚᱜᱚᱱ ᱪᱮᱫ ᱢᱮ, ᱦᱳᱭ, ᱱᱚᱣᱟ ᱠᱚ ᱠᱟᱹᱢᱤ ᱞᱚᱜᱚᱱ ᱞᱚᱜᱚᱱ ᱪᱮᱫ ᱢᱮ᱾ ᱦᱟᱞᱠᱟᱜ ᱛᱟᱹᱞᱤᱧᱟ᱾ ᱦᱳᱭ᱾ ᱦᱟᱹᱱᱤ, ᱦᱟᱹᱱᱤ, ᱩᱱᱤ ᱠᱷᱮᱞᱟ ᱵᱩᱡᱷᱟᱹᱜᱼᱟ᱾ ᱪᱚᱞᱚ ᱞᱚᱜᱚᱱ ᱞᱟᱝ ᱯᱷᱟᱴᱟᱯᱷᱟᱴ ᱦᱚᱫ ᱞᱮᱜᱮ ᱞᱟᱝ᱾ ᱦᱳᱭ᱾ ᱵᱟᱝᱠᱷᱟᱱ ᱞᱮᱴᱚᱜᱼᱟ ᱱᱟᱦᱟᱜ ᱟᱵᱟᱨ᱾ ᱧᱮᱞᱮᱫ ᱛᱟᱦᱮᱱᱟ ᱯᱮ ᱟᱲᱟᱜ ᱥᱟᱞᱟᱭᱮᱫ ᱛᱟᱦᱮᱱᱟᱞᱮ᱾ ᱛᱚ ᱟᱲᱟᱜ ᱠᱚ ᱥᱟᱞᱟ ᱠᱚ ᱠᱚᱢᱯᱞᱤᱴ ᱠᱟᱛᱮ ᱱᱤᱛᱚᱜ ᱰᱤᱱᱟᱨ ᱠᱚ ᱠᱚᱢᱯᱞᱤᱴ ᱠᱟᱛᱮ ᱱᱤᱛᱚᱜ ᱡᱟᱹᱯᱤᱫ ᱞᱟᱹᱜᱤᱫ ᱞᱤᱧ ᱱᱟᱦᱟᱜ᱾ ᱟᱨ ᱵᱤᱴᱤ ᱫᱚ ᱚᱞᱨᱮᱰᱤ ᱡᱟᱹᱯᱤᱫ ᱦᱩᱭ ᱠᱟᱭ᱾ ᱛᱚ ᱦᱳᱭ, ᱛᱮᱦᱮᱧᱟᱜ ᱵᱞᱚᱜ ᱴᱟ ᱱᱚᱝᱠᱟ ᱜᱮ ᱛᱟᱦᱮᱸ ᱞᱮᱱᱟ, ᱦᱩᱰᱤᱧ ᱥᱟ ᱵᱞᱚᱜ᱾ ᱟᱹᱛᱩ ᱨᱮ ᱛᱟᱦᱮᱸ ᱞᱮᱱᱟᱞᱮ, ᱚᱱᱟ ᱴᱟᱭᱤᱢ ᱨᱮᱱᱟᱜ ᱵᱞᱚᱜ ᱢᱟ ᱧᱮᱞ ᱟᱠᱟᱫ ᱯᱮ᱾ ᱱᱤᱛᱚᱜ ᱨᱩᱣᱟᱹᱲ ᱠᱟᱛᱮ ᱱᱤᱛᱚᱜ ᱱᱚᱝᱠᱟ ᱟᱹᱞᱤᱧ ᱵᱟᱱᱟ ᱦᱚᱲ ᱥᱟᱶᱛᱮ ᱵᱤᱴᱤ, ᱵᱟᱥ ᱟᱞᱮ ᱯᱮ ᱦᱚᱲ ᱜᱮ ᱧᱮᱞ ᱧᱟᱢ ᱟᱯᱮ ᱱᱟᱦᱟᱜ᱾ ᱛᱚ ᱦᱳᱭ, ᱪᱚᱞᱚ, ᱫᱮᱠᱷᱟᱜ ᱟᱵᱚᱱ ᱟᱵᱟᱨ ᱱᱮᱠᱥᱴ ᱵᱞᱚᱜ ᱨᱮ᱾ ᱛᱮᱦᱮᱧᱟᱜ ᱱᱚᱣᱟ ᱵᱞᱚᱜ ᱴᱟ ᱱᱚᱰᱮ ᱜᱮ ᱢᱩᱪᱟᱹᱫ ᱞᱮᱜᱮ ᱞᱟᱝ᱾ ᱮᱠᱫᱚᱢ, ᱮᱠᱫᱚᱢ᱾ ᱟᱨ ᱫᱟᱲᱮ ᱵᱟᱹᱱᱩᱜ᱾ ᱩᱱᱤᱭᱟᱜ ᱫᱟᱲᱮ ᱵᱟᱹᱱᱩᱜᱼᱟ, ᱤᱧ ᱡᱳᱨ ᱡᱚᱵᱚᱥᱛᱤ ᱟᱹᱜᱩ ᱠᱟᱫᱤᱧ᱾ ᱩᱱᱤ ᱵᱮᱨᱮᱫᱚᱜ ᱠᱟᱱ ᱛᱟᱦᱮᱱᱟ ᱵᱟᱛᱷᱨᱩᱢ ᱞᱟᱹᱜᱤᱫ, ᱤᱧ ᱡᱳᱨ ᱡᱚᱵᱚᱥᱛᱤ ᱥᱟᱵ ᱠᱟᱛᱮ ᱟᱹᱜᱩ ᱠᱟᱫᱤᱧ᱾ ᱛᱚ ᱴᱷᱤᱠ ᱜᱮᱭᱟ, ᱫᱮᱠᱷᱟᱜ ᱟᱵᱚᱱ ᱟᱵᱟᱨ ᱱᱮᱠᱥᱴ ᱵᱞᱚᱜ ᱨᱮ᱾ ᱟᱨ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ ᱥᱚᱨᱮ ᱥᱚᱨᱮ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟᱜ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ, ᱥᱟᱹᱜᱩᱱ ᱧᱤᱫᱟᱹ᱾